ᱯᱷᱟᱭᱱᱟᱞᱤ ᱱᱤᱛᱚᱜ ᱫᱚ ᱨᱟᱪᱟ ᱨᱮᱞᱮ ᱫᱩᱲᱩᱵ ᱟᱠᱟᱱᱟ ᱛᱟᱵᱚ᱾ ᱱᱩᱠᱤᱱ ᱨᱟᱭᱵᱟᱨ ᱠᱤᱱ ᱠᱤᱱ ᱦᱮᱡ ᱟᱠᱟᱱᱟ, ᱩᱱᱠᱤᱱ ᱠᱟᱹᱴᱤᱡ ᱦᱚᱨ ᱵᱤᱨ ᱨᱮᱭᱟᱜ ᱠᱩᱞᱤ ᱧᱚᱜ ᱦᱩᱭᱩᱜ ᱠᱟᱱᱟ᱾ ᱤᱱᱟᱹ ᱯᱚᱨᱮ ᱛᱮᱵᱚ ᱪᱟᱞᱟᱜᱼᱟ ᱱᱟᱦᱟᱜ ᱠᱚᱲᱟ ᱚᱲᱟᱜ ᱯᱟᱥᱴᱟ᱾ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱛᱟᱵᱚ, ᱢᱟᱲᱟᱝ ᱥᱮᱫ ᱤᱧ ᱫᱮᱠᱷᱟᱣ ᱟᱯᱮ ᱠᱟᱱᱟ ᱚᱠᱟ ᱚᱠᱟ ᱥᱮᱫ ᱞᱮ ᱪᱟᱞᱟᱜ ᱠᱟᱱᱟ᱾ ᱩᱱᱠᱩ ᱠᱚ ᱛᱟᱦᱞᱮ ᱦᱤᱨᱳ ᱠᱚ᱾ ᱦᱮᱸ, 3600 ᱥᱩᱨ᱾ ᱪᱟᱞᱟᱜ ᱠᱟᱱᱟᱞᱮ ᱠᱩᱥᱯᱟᱫᱟ᱾ ᱫᱟᱞ ᱛᱩᱫ ᱟᱠᱟᱫ ᱠᱚ ᱞᱮᱠᱟ ᱡᱚᱛᱚ ᱞᱮ ᱚᱰᱚᱠ ᱟᱠᱟᱱᱟ᱾ ᱜᱚᱱᱚᱝ ᱥᱤᱫᱤ ᱞᱮ ᱪᱟᱞᱟᱜ ᱠᱟᱱᱟ᱾ ᱦᱮᱸ, ᱟᱞᱮ ᱜᱚᱱᱚᱝ ᱥᱤᱫᱤ ᱞᱮ ᱪᱟᱞᱟᱜ ᱠᱟᱱᱟ ᱠᱩᱥᱯᱟᱫᱟ᱾ ᱟᱨ ᱚᱱᱟ ᱠᱚᱯᱮ ᱧᱮᱞ ᱟᱠᱟᱫ ᱪᱮ ᱵᱟᱝ, ᱚᱱᱟ ᱱᱟᱦᱟᱜ ᱞᱮ ᱧᱮᱞ ᱦᱚᱪᱚ ᱯᱮᱭᱟ ᱱᱟᱦᱟᱜ᱾ ᱟᱨ ᱱᱤᱛᱚᱜ ᱜᱟᱹᱰᱤ ᱨᱮᱞᱮ ᱫᱮᱡᱚᱜ ᱠᱟᱱᱟᱞᱮ᱾ ᱟᱨ ᱱᱟᱦᱟᱜ ᱜᱟᱹᱰᱤ ᱠᱚᱯᱮ ᱧᱮᱞᱮᱫ ᱜᱮᱭᱟ ᱛᱟᱞᱮ, ᱢᱤᱫᱴᱟᱝ ᱜᱟᱹᱰᱤ ᱦᱮᱡ ᱟᱠᱟᱱᱟ, ᱛᱟᱨᱟ ᱫᱚ ᱵᱟᱭᱤᱠ ᱠᱚᱛᱮ ᱞᱮ ᱪᱟᱞᱟᱜ ᱠᱟᱱᱟᱞᱮ᱾ ᱟᱨ ᱢᱤᱫᱴᱟᱝ ᱜᱟᱹᱰᱤ ᱛᱟᱭᱚᱢ ᱨᱮ ᱢᱮᱱᱟᱜᱼᱟ ᱱᱟᱦᱟᱜ, ᱚᱱᱟ ᱱᱟᱦᱟᱜ ᱞᱮ ᱛᱟᱺᱜᱤ ᱟᱠᱟᱫᱼᱟ ᱱᱚᱰᱮ ᱫᱚ᱾ ᱛᱟᱨᱯᱚᱨᱮ ᱪᱟᱞᱟᱜ ᱟᱞᱮ ᱟᱨ ᱯᱷᱟᱭᱱᱟᱞᱤ ᱱᱤᱛᱚᱜ ᱫᱚ ᱫᱟᱜ ᱞᱮ ᱧᱩᱧᱩ ᱠᱟᱱᱟ ᱛᱟᱵᱚ᱾ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ᱾ ᱡᱚᱲᱚ ᱪᱷᱚᱛᱨᱚ᱾ ᱡᱚᱲᱚ ᱥᱚᱛᱨᱚ᱾ ᱢᱚᱱᱳᱦᱚᱨᱯᱩᱨ᱾ ᱦᱮᱸ, ᱡᱚᱲᱚ ᱥᱚᱛᱨᱚ᱾ ᱪᱮᱫ ᱥᱚᱛᱨᱚ? ᱢᱚᱱᱳᱦᱚᱨᱯᱩᱨ᱾ ᱢᱚᱱᱳᱦᱚᱨᱯᱩᱨ᱾ ᱡᱚᱲᱚ ᱥᱚᱛᱨᱚ ᱢᱚᱱᱳᱦᱚᱨᱯᱩᱨ᱾ ᱯᱷᱟᱭᱱᱟᱞᱤ ᱱᱤᱛᱚᱜ ᱫᱚ ᱟᱹᱛᱩ ᱵᱟᱦᱮᱨ ᱞᱮ ᱥᱮᱴᱮᱨ ᱟᱠᱟᱱᱟ ᱛᱟᱵᱚ᱾ ᱩᱱᱠᱩ ᱟᱹᱣᱨᱤ ᱱᱚᱰᱮ ᱢᱮᱱᱟᱭ ᱛᱟᱵᱚᱱᱟ ᱞᱚᱠᱷᱚᱱ ᱢᱟᱹᱡᱷᱤ, ᱱᱚᱰᱮ ᱢᱮᱱᱟᱭ ᱛᱟᱵᱚᱱᱟ ᱡᱤᱛᱩ ᱢᱟᱹᱡᱷᱤ᱾ ᱫᱤᱠᱤ ᱥᱮᱵᱟ ᱩᱱᱠᱤᱱᱟᱜ ᱟᱥᱤᱨᱵᱟᱫᱽ ᱛᱮ ᱞᱟᱡ ᱦᱟᱹᱥᱩ, ᱵᱚᱦᱚᱜ ᱦᱟᱹᱥᱩ, ᱫᱟᱜ ᱛᱮᱛᱟᱝ, ᱫᱟᱠᱟ ᱨᱮᱸᱜᱮᱡ ᱫᱚ ᱵᱩᱜᱤ᱾ ᱮ ᱡᱩᱫᱟᱹ ᱵᱟᱵᱟ ᱢᱩᱡ᱾ ᱢᱟᱱᱮ ᱚᱸᱰᱮ ᱵᱚ ᱪᱤᱱᱦᱟᱹᱣ ᱞᱮᱠᱷᱟᱱ ᱚᱸᱰᱮ ᱫᱚ ᱡᱚᱢᱟᱜ ᱦᱚᱸ ᱧᱟᱢᱚᱜᱼᱟ, ᱧᱩᱣᱟᱜ ᱦᱚᱸ ᱧᱟᱢᱚᱜᱼᱟ, ᱦᱚᱲ ᱦᱚᱸᱵᱚ ᱧᱮᱞ ᱫᱟᱲᱮᱭᱟᱠᱚᱣᱟ᱾ ᱦᱳᱭ, ᱟᱨ ᱢᱟᱹᱡᱷᱤ ᱚᱲᱟᱜ ᱨᱮᱢᱟ ᱪᱮᱫ ᱦᱚᱸ ᱵᱟᱭ ᱚᱸᱰᱮ ᱫᱚ ᱚᱠᱟ ᱨᱮᱱᱟᱜ ᱟᱹᱜᱩᱣᱟ, ᱢᱟᱱᱮ ᱦᱟᱸᱰᱮ ᱠᱷᱚᱱ ᱱᱚᱰᱮ ᱫᱚ᱾ ᱠᱟᱛᱷᱟ ᱜᱮᱵᱚ ᱯᱟᱹᱜᱩᱨᱟ᱾ ᱟᱫᱚ ᱦᱮᱸ? ᱚᱸᱰᱮ ᱡᱚᱢᱟᱜ ᱧᱩᱣᱟᱜ ᱫᱚ ᱪᱮᱫ ᱦᱚᱸ ᱵᱟᱝ ᱦᱩᱭᱩᱜᱼᱟ᱾ ᱫᱤᱱᱚ ᱜᱮ ᱱᱟᱦᱟᱜ ᱵᱚᱱ ᱤᱭᱟᱹᱭᱟ᱾ ᱴᱷᱤᱠ ᱜᱮᱭᱟ, ᱴᱟᱭᱤᱢ ᱜᱮᱵᱚᱱ ᱤᱭᱟᱹᱭᱟ᱾ ᱦᱳᱭ, ᱴᱟᱭᱤᱢ ᱞᱚᱥ ᱚᱱᱟ ᱫᱚ᱾ ᱴᱟᱭᱤᱢ ᱵᱚ ᱞᱚᱥᱟ᱾ ᱴᱟᱭᱤᱢ ᱞᱚᱥ᱾ ᱦᱳᱭ᱾ ᱯᱷᱟᱭᱱᱟᱞᱤ ᱱᱤᱛᱚᱜ ᱫᱚ ᱠᱩᱞᱦᱤ ᱠᱩᱞᱦᱤ ᱛᱮᱞᱮ ᱛᱟᱲᱟᱢ ᱠᱮᱜᱼᱟ ᱛᱟᱵᱚ᱾ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ, ᱡᱚᱛᱚ ᱛᱟᱲᱟᱢ ᱛᱟᱲᱟᱢ ᱛᱮᱜᱮ ᱞᱮ ᱪᱟᱞᱟᱜ ᱠᱟᱱᱟ᱾ ᱜᱟᱹᱰᱤ ᱫᱚ ᱢᱟᱲᱟᱝ ᱟᱠᱟᱱᱟ, ᱟᱫᱷᱟᱱ ᱫᱚ ᱵᱟᱭᱤᱠ ᱛᱮᱠᱚ ᱪᱟᱞᱟᱜ ᱠᱟᱱᱟ, ᱟᱫᱷᱟᱱ ᱫᱚ ᱛᱟᱲᱟᱢ ᱛᱮᱞᱮ ᱪᱟᱞᱟᱜ ᱠᱟᱱᱟ᱾ ᱱᱚᱜᱼᱚ ᱱᱚᱝᱠᱟ ᱠᱩᱞᱦᱤ ᱛᱟᱠᱚ ᱧᱮᱞ ᱫᱟᱲᱮᱭᱟᱜ ᱠᱟᱱᱟ ᱯᱮ᱾ ᱠᱚᱲᱟ ᱚᱲᱟᱜ ᱢᱟ ᱟᱹᱣᱨᱤ ᱞᱮ ᱥᱮᱴᱮᱨᱚᱜᱼᱟ᱾ ᱯᱷᱟᱭᱱᱟᱞᱤ ᱱᱤᱛᱚᱜ ᱞᱮ ᱥᱮᱴᱮᱨ ᱮᱱᱟ, ᱠᱚᱲᱟ ᱚᱲᱟᱜ ᱫᱩᱣᱟᱹᱨ ᱨᱮ ᱢᱮᱱᱟᱜ ᱞᱮᱭᱟ ᱛᱟᱵᱚ᱾ ᱱᱚᱜᱼᱚ ᱧᱮᱞ ᱫᱟᱲᱮᱭᱟᱜ ᱠᱟᱱᱟ ᱯᱮ᱾ ᱢᱮᱱᱟ, ᱵᱟᱝᱟ, ᱤᱧ ᱫᱚ ᱚᱱᱠᱟ ᱠᱚ ᱢᱮᱛᱟᱜ ᱫᱤᱧᱟ ᱢᱮᱱᱛᱮ ᱤᱧ ᱦᱮᱡ ᱠᱮᱜᱼᱟ, ᱵᱟᱠᱷᱟᱱ ᱪᱮᱫ ᱦᱚᱸ ᱵᱟᱝ᱾ ᱟᱨ ᱟᱹᱵᱤᱱ ᱦᱤᱡᱩᱜ ᱦᱚᱨ ᱛᱮ ᱪᱮ ᱵᱤᱨ ᱛᱮ? ᱱᱤᱛ ᱨᱮᱭᱟᱜ ᱠᱟᱛᱷᱟ ᱜᱮ᱾ ᱟᱨ ᱫᱷᱤᱱᱟᱹᱝ ᱛᱟᱭᱚᱢ ᱛᱮ ᱢᱮᱱᱟ, ᱵᱟᱝᱟ, ᱥᱤᱠᱷᱟᱹᱣ ᱠᱤᱫᱤᱧᱟ ᱠᱚ, ᱚᱱᱟᱛᱮ ᱚᱱᱠᱟᱧ ᱢᱮᱱ ᱠᱮᱜᱼᱟ᱾ ᱱᱤᱛᱚᱜ ᱫᱚ ᱡᱚᱛᱚ ᱦᱚᱲ ᱞᱮ ᱦᱮᱡ ᱟᱠᱟᱱᱟ᱾ ᱟᱭᱳ, ᱵᱟᱵᱟ, ᱵᱷᱟᱹᱭ, ᱵᱚᱭᱦᱟ ᱡᱚᱛᱚ ᱠᱚ ᱦᱮᱡ ᱟᱠᱟᱱᱟ᱾ ᱚᱱᱟ ᱛᱟᱞᱟ ᱨᱮᱜᱮ ᱡᱟᱦᱟᱱᱟᱜ ᱞᱟᱹᱭ ᱠᱟᱛᱷᱟ ᱫᱚ ᱱᱚᱰᱮ ᱜᱮ᱾ ᱟᱨ ᱫᱩᱥᱨᱟᱹ ᱫᱷᱟᱣ ᱛᱮᱫᱚ ᱡᱟᱦᱟᱱᱟᱜ ᱮᱴᱠᱮᱴᱚᱬᱮ ᱩᱱ ᱡᱚᱦᱚᱜ ᱫᱚ ᱟᱞᱮ ᱫᱚ ᱵᱟᱞᱮ ᱟᱸᱡᱚᱢᱟ᱾ ᱱᱤᱛᱚᱝ ᱚᱠᱟ ᱞᱮᱠᱟᱢ ᱞᱟᱹᱭ ᱠᱮᱫ, ᱚᱠᱟ ᱞᱮᱠᱟ ᱱᱤᱛᱚᱜ ᱢᱮᱱ ᱠᱟᱜ, ᱚᱱᱟ ᱜᱮ ᱫᱷᱤᱱᱟᱹᱝ ᱫᱚᱠᱚ ᱯᱟᱸᱡᱟᱭᱟ᱾ ᱦᱮᱸ, ᱴᱷᱤᱠ ᱜᱮᱭᱟ, ᱴᱷᱤᱠ ᱜᱮᱭᱟ᱾